ᱡᱤᱥᱩ ᱢᱟᱹᱥᱤ ᱚᱠᱟᱨᱮ ᱡᱚᱱᱚᱢ ᱞᱮᱱᱟ? ᱜᱟᱹᱭ ᱜᱚᱲᱟ ᱨᱮ ᱡᱚᱱᱚᱢ ᱠᱟᱱᱟ᱾ ᱛᱚ ᱚᱱᱟ ᱜᱟᱹᱭ ᱜᱚᱲᱟ ᱛᱮ ᱡᱤᱥᱩ ᱢᱟᱹᱥᱤ ᱫᱚ ᱨᱟᱺᱰᱤ ᱡᱚᱱᱚᱢ ᱞᱮᱫᱮᱭᱟᱭ? ᱟᱯᱮ ᱥᱟᱱᱛᱟᱞ ᱥᱚᱢᱟᱡᱽ ᱯᱮ ᱮᱠᱫᱚᱢ ᱵᱮᱨᱵᱟᱫ ᱪᱟᱵᱟ ᱠᱮᱫᱟ ᱯᱮ ᱤᱥᱟᱹᱭ ᱦᱚᱲ ᱟᱯᱮ᱾ ᱵᱚᱦᱩᱛ ᱵᱟᱲᱟ ᱵᱟᱭᱵᱮᱞ ᱟᱨ ᱟᱰᱚ ᱛᱟᱯᱮ ᱟᱲᱮ ᱵᱟᱭᱵᱮᱞ ᱠᱟᱱ ᱛᱟᱯᱮᱭᱟ ᱥᱟᱞᱟ᱾ ᱞᱳᱲᱳ ᱞᱤᱪᱟᱹᱲ ᱠᱟᱹᱦᱤ ᱠᱟᱨ ᱥᱟᱞᱟ, ᱚᱠᱟ ᱠᱷᱚᱡ ᱪᱚ ᱱᱩᱠᱩ ᱡᱤᱥᱩ ᱢᱟᱨᱟᱝ ᱠᱟᱱ ᱛᱟᱠᱚᱣᱟᱭ᱾ ᱤᱥᱟᱹᱭ ᱚᱱᱟ ᱠᱚᱞᱚᱢ ᱠᱚᱲ ᱨᱮ ᱯᱮᱨᱮᱡ ᱢᱮ ᱤᱥᱟᱹᱭ ᱦᱚᱲ᱾ ᱪᱟᱢ ᱚᱞ ᱫᱟᱲᱮᱭᱟᱜᱼᱟ ᱟᱹᱫᱤᱵᱟᱹᱥᱤ ᱥᱟᱱᱛᱟᱞ ᱠᱟᱹᱱᱟᱹᱧ? ᱫᱚᱜᱽᱞᱟ ᱚᱱᱟ ᱫᱚ ᱵᱟᱠᱚ ᱯᱮᱨᱮᱡ ᱮᱫᱟ ᱛᱚ᱾ ᱟᱢ ᱯᱮᱨᱮᱡ ᱢᱮ ᱟᱢ ᱥᱟᱞᱟ ᱵᱷᱳᱥᱲᱤ ᱣᱟᱞᱟ᱾ ᱟᱯᱮᱭᱟᱜ ᱤᱥᱟᱹᱭ ᱠᱚᱞᱚᱢ ᱠᱳᱰ ᱦᱮᱱᱟᱜ ᱛᱟᱯᱮᱭᱟ, ᱠᱮᱱᱫᱨᱚ ᱥᱚᱨᱠᱟᱨ ᱮ ᱮᱢ ᱠᱟᱜ ᱯᱮᱭᱟ, ᱚᱸᱰᱮ ᱠᱚᱞᱚᱢ ᱠᱳᱰ ᱯᱮᱨᱮᱡ ᱢᱮ ᱟᱢ᱾ ᱟᱢ ᱞᱮᱠᱟᱱ ᱯᱟᱫᱟᱨ ᱠᱟᱱᱟᱢ ᱪᱮᱞᱮ, ᱛᱩᱞ ᱛᱩᱞ ᱛᱮᱞᱟᱝ ᱛᱟᱣᱟᱜ ᱢᱮ ᱧᱟᱢ ᱞᱮᱱᱠᱷᱟᱱ ᱠᱮᱥ ᱢᱟ ᱫᱩᱨ ᱠᱤ ᱵᱟᱛ ᱠᱟᱱ᱾ ᱥᱟᱞᱟ ᱪᱮᱠᱟᱛᱮ ᱥᱟᱭᱛᱟᱱᱮ ᱢᱮᱛᱟᱣ ᱫᱮᱭᱟ? ᱟᱢᱟᱜ ᱪᱮᱫ ᱚᱫᱷᱤᱠᱟᱨ ᱦᱮᱱᱟᱜ ᱛᱟᱢᱟ? ᱛᱤᱦᱤᱧ ᱨᱮ ᱤᱧ ᱢᱮᱱ ᱠᱟᱜ ᱢᱮ, ᱡᱤᱥᱩ ᱚᱠᱟᱨᱮ ᱡᱚᱱᱚᱢ ᱞᱮᱱᱟ? ᱢᱮᱱ ᱠᱚ ᱜᱟᱹᱭ ᱜᱚᱲᱟ ᱨᱮ ᱡᱚᱱᱚᱢ ᱞᱮᱱᱟ᱾ ᱛᱚ ᱡᱤᱥᱩ ᱫᱚ ᱨᱟᱺᱰᱤ ᱨᱮᱱ ᱟᱭᱳᱭ ᱛᱟᱦᱮᱸ ᱞᱮᱱᱟ? ᱡᱤᱥᱩ ᱢᱟᱨᱟᱝ ᱠᱚ ᱢᱮᱱᱟ ᱜᱟᱹᱭ ᱜᱚᱲᱟ ᱨᱮ ᱡᱚᱱᱚᱢ ᱞᱮᱱᱟ᱾ ᱛᱚ ᱚᱱᱟᱛᱮ ᱢᱟᱱᱮ ᱜᱟᱹᱭ ᱜᱚᱲᱟ ᱜᱟᱹᱭ ᱜᱮ ᱦᱚᱯᱚᱱ ᱠᱮᱫᱮᱭᱟ ᱡᱤᱥᱩ ᱫᱚ᱾ ᱟᱢ ᱢᱟᱨᱟᱝ ᱵᱩᱨᱩ ᱛᱮ ᱪᱤᱠᱟᱛᱮ ᱱᱚᱝᱠᱟ ᱚᱯᱥᱚᱵᱫᱚᱢ ᱢᱮᱛᱟᱣᱟᱭ ᱠᱟᱱᱟ? ᱚᱯᱥᱚᱵᱫᱚ ᱵᱟᱹᱧ ᱢᱮᱱ ᱠᱟᱫᱮᱭᱟ, ᱚᱱᱟ ᱫᱚ ᱚᱞ ᱚᱱᱟ ᱨᱮᱠᱚᱨᱰᱤᱝ ᱟᱢᱤᱧ ᱠᱚᱞᱟᱢ ᱠᱟᱱᱟ, ᱚᱱᱟ ᱱᱟᱢᱵᱟᱨ ᱟᱢᱤᱧ ᱠᱚᱞᱟᱢ ᱠᱟᱹᱱᱟᱹᱧ᱾ ᱚᱱᱟ ᱫᱚ ᱤᱭᱟᱹ ᱨᱮ ᱦᱮᱱᱟᱜᱼᱟ, ᱵᱟᱭᱵᱮᱞ ᱨᱮ ᱢᱮᱱᱟᱜᱼᱟ᱾ ᱟᱢ ᱤᱥᱟᱹᱭ ᱡᱟᱭᱜᱟ ᱨᱮ ᱛᱟᱦᱮᱱ ᱢᱮ᱾ ᱢᱟᱨᱟᱝ ᱵᱩᱨᱩ ᱥᱟᱵ ᱛᱮ ᱛᱟᱢ ᱨᱚᱲᱟ, ᱟᱢ ᱱᱚᱰᱮ ᱠᱷᱚᱱ ᱮᱛᱱᱟ ᱠᱮᱥ ᱞᱟᱝ ᱴᱷᱚᱠᱟᱣ ᱟᱢᱟ ᱠᱤ ᱡᱤᱱᱫᱜᱤ ᱵᱷᱚᱨ ᱭᱟᱫ ᱮᱢ ᱫᱚᱦᱚᱭᱟ, ᱡᱷᱟᱲᱠᱷᱚᱸᱰ ᱠᱷᱚᱱ ᱮᱛᱱᱟ ᱠᱮᱥ ᱞᱮ ᱴᱷᱚᱠᱟᱣ ᱟᱢᱟ᱾ ᱚᱱᱟ ᱫᱚ ᱱᱚᱝᱠᱟ ᱠᱟᱱᱟ, ᱟᱸᱡᱚᱢ ᱞᱮᱢ, ᱪᱮᱫᱟᱜ ᱮᱢ ᱨᱟᱸᱜᱟᱜ ᱠᱟᱱᱟ? ᱤᱧ ᱫᱚ ᱤᱥᱟᱹᱭ ᱦᱚᱲ, ᱤᱧ ᱫᱚ ᱵᱟᱠᱚ ᱥᱟᱢᱡᱷᱟᱣ ᱫᱟᱲᱮᱭᱟᱹᱧᱟ, ᱵᱩᱡᱽ ᱠᱮᱫᱟᱢ? ᱟᱯᱮ ᱫᱚ ᱤᱥᱟᱹᱭ, ᱟᱢ ᱫᱚ ᱵᱟᱢ ᱡᱚᱱᱚᱢ ᱠᱟᱱ ᱛᱟᱦᱮᱸ ᱰᱟᱭᱨᱮᱠᱴ ᱤᱥᱟᱹᱭ, ᱟᱢ ᱫᱚ ᱯᱟᱦᱞᱮ ᱟᱢ ᱵᱟᱵᱟ ᱛᱟᱠᱚ ᱫᱚ ᱥᱮ ᱯᱟᱦᱞᱮ ᱤᱭᱟᱹ ᱥᱟᱱᱛᱟᱞ ᱜᱮᱠᱚ ᱛᱟᱦᱮᱸ ᱞᱮᱱᱟ, ᱥᱟᱱᱛᱟᱞ, ᱛᱟᱵ ᱠᱚ ᱵᱟᱱᱟᱣ, ᱤᱥᱟᱹᱭ ᱯᱮ ᱵᱟᱱᱟᱣ ᱮᱱᱟ᱾ ᱦᱚᱞᱟ ᱢᱟᱦᱫᱮᱨ ᱤᱥᱟᱹᱭ ᱯᱮ ᱵᱟᱱᱟᱣ, ᱵᱚᱦᱩᱛ ᱵᱟᱲᱟ ᱤᱥᱟᱹᱭ ᱦᱚᱲᱮᱢ ᱵᱟᱱᱟᱣ ᱮᱱᱟ ᱟᱢ ᱫᱚ᱾ ᱦᱤᱡᱩᱜ ᱢᱮ ᱛᱮ, ᱤᱭᱟᱹᱧ ᱞᱟᱹᱭᱟᱢ ᱠᱟᱱᱟ, ᱮᱱᱛᱮ ᱟᱸᱡᱚᱢ ᱞᱮᱢ ᱪᱮᱫ ᱠᱚ ᱢᱮᱛᱟᱜᱼᱟ᱾ ᱤᱥᱟᱹᱭ ᱦᱚᱲ ᱫᱚ ᱤᱧ ᱫᱚ ᱵᱟᱠᱚ ᱥᱟᱢᱡᱷᱟᱣ ᱫᱟᱲᱮᱭᱟᱹᱧᱟ᱾ ᱢᱟᱨᱟᱝ ᱵᱩᱨᱩ, ᱟᱯᱮ, ᱟᱢ ᱦᱟᱲᱟᱢᱵᱟ ᱠᱩᱞᱤᱭᱮᱢ ᱦᱟᱸᱜ, ᱟᱢ ᱦᱟᱲᱟᱢᱵᱟ, ᱟᱢ ᱫᱟᱠᱟ ᱠᱚ ᱛᱟᱠᱚ ᱩᱱᱠᱩ ᱠᱚ ᱯᱩᱡᱟᱹ ᱠᱟᱣᱫᱮᱭᱟ ᱢᱟᱨᱟᱝ ᱵᱩᱨᱩ᱾ ᱛᱤᱦᱤᱧ ᱟᱢ ᱵᱟᱭᱵᱮᱞ ᱮᱢ ᱥᱟᱵ ᱠᱮᱫ ᱠᱷᱟᱡ ᱫᱚ ᱵᱚᱦᱩᱛ ᱵᱟᱲᱟ ᱤᱭᱟᱹ ᱤᱥᱟᱹᱭ ᱦᱚᱲᱮᱢ ᱠᱟᱦᱞᱟᱣ ᱱᱟ᱾ ᱢᱟᱨᱟᱝ ᱵᱩᱨᱩ ᱛᱤᱱ ᱵᱷᱟᱨᱚᱛ, ᱢᱟᱱᱮ ᱵᱷᱟᱨᱚᱛ ᱨᱮ, ᱢᱟᱱᱮ ᱫᱤᱥᱚᱢ ᱨᱮᱱ ᱟᱹᱫᱤᱵᱟᱹᱥᱤ ᱢᱩᱞᱵᱟᱥᱤ ᱱᱩᱠᱩ ᱜᱮ ᱟᱢ ᱱᱩᱠᱩᱢ ᱮᱜᱮᱨ ᱠᱚᱣᱟ᱾ ᱟᱢ ᱫᱚ ᱤᱥᱟᱹᱭ ᱵᱤᱫᱮᱥ ᱨᱮᱱ ᱦᱚᱲᱮᱢ ᱟᱢ ᱫᱚᱢ ᱥᱟᱨᱦᱟᱣ ᱠᱚᱣᱟ᱾ ᱚᱱᱟ ᱫᱚ ᱮᱜᱮᱨ ᱫᱚ ᱵᱟᱝ ᱠᱟᱱᱟ᱾ ᱟᱸᱡᱚᱢ ᱞᱮᱢ ᱥᱮ, ᱟᱢ ᱫᱚ ᱪᱮᱫᱟᱜ ᱮᱢ ᱨᱟᱸᱜᱟᱜ ᱠᱟᱱᱟ? ᱵᱟᱝ, ᱵᱟᱝ, ᱟᱢ ᱫᱮᱠᱷᱚ, ᱤᱧ ᱱᱚᱣᱟ ᱫᱮᱠᱷᱚ, ᱱᱚᱣᱟ ᱟᱯᱮ ᱤᱥᱟᱹᱭ ᱠᱟᱱᱟᱢ ᱟᱢ ᱫᱚ, ᱚᱱᱟ ᱥᱟᱞᱟᱜ ᱤᱧ ᱫᱚ ᱠᱳᱭ ᱫᱤᱠᱠᱟᱛ ᱵᱟᱹᱱᱩᱜ ᱛᱤᱧᱟ᱾ ᱵᱟᱝ, ᱵᱟᱝ, ᱤᱧ ᱚᱱᱟ ᱥᱟᱞᱟᱜ ᱫᱚ ᱠᱳᱭ ᱫᱤᱠᱠᱟᱛ ᱵᱟᱹᱱᱩᱜ ᱛᱤᱧᱟ᱾ ᱞᱮᱠᱤᱱ ᱟᱢᱮᱢ ᱢᱮᱱᱫᱟ ᱢᱟᱨᱟᱝ ᱵᱩᱨᱩ ᱥᱟᱭᱛᱟᱱ ᱜᱮᱭᱟ, ᱩᱱᱤ ᱤᱭᱟᱹ ᱵᱚᱱ ᱦᱟᱱᱠᱟ ᱱᱟᱝᱠᱟ᱾ ᱟᱨᱮ ᱵᱷᱟᱭ, ᱟᱢ ᱡᱤᱥᱩ ᱢᱟᱹᱥᱤ ᱚᱠᱟᱨᱮ ᱡᱚᱱᱚᱢ ᱞᱮᱱᱟ? ᱜᱟᱹᱭ ᱜᱚᱲᱟ ᱨᱮ ᱡᱚᱱᱚᱢ ᱠᱟᱱᱟ᱾ ᱛᱚ ᱚᱱᱟ ᱜᱟᱹᱭ ᱜᱚᱲᱟ ᱛᱮ ᱡᱤᱥᱩ ᱢᱟᱹᱥᱤ ᱫᱚ ᱨᱟᱺᱰᱤ ᱡᱚᱱᱚᱢ ᱞᱮᱫᱮᱭᱟᱭ? ᱚᱱᱟ ᱫᱚ ᱟᱹᱣᱲᱤ ᱟᱢ ᱨᱟᱸᱜᱟᱜ ᱠᱟᱱᱟ, ᱮᱱᱛᱮ ᱫᱚ ᱵᱟᱢ ᱵᱩᱡᱷᱟᱹᱣ ᱢᱚᱛᱞᱚᱵ ᱥᱮ ᱡᱷᱟᱲᱠᱷᱚᱸᱰ ᱠᱚ ᱮᱛᱱᱟ ᱠᱮᱥ ᱤᱧ ᱴᱷᱚᱠᱟᱣ ᱦᱚᱪᱚ ᱢᱮᱭᱟ ᱵᱟᱝ, ᱠᱤ ᱵᱮᱞ ᱨᱮ ᱟᱢ ᱯᱟᱨᱮᱥᱟᱱ ᱩᱛᱟᱹᱨ, ᱡᱤᱵᱚᱱ ᱵᱷᱚᱨ ᱟᱢ ᱯᱟᱨᱮᱥᱟᱱ ᱩᱛᱟᱹᱨᱚᱜᱼᱟ᱾ ᱟᱢ ᱭᱟᱫ ᱟᱸᱡᱚᱢ ᱢᱮᱥᱮ, ᱪᱮᱫᱟᱜ ᱮᱢ ᱨᱟᱸᱜᱟᱜ ᱠᱟᱱᱟ? ᱟᱫᱚ ᱚᱱᱟ ᱢᱟ ᱜᱟᱞᱢᱟᱨᱟᱣ ᱠᱟᱱᱟ ᱞᱟᱝ ᱛᱚ᱾ ᱜᱟᱞᱢᱟᱨᱟᱣ ᱫᱚ ᱵᱟᱝ, ᱟᱢ ᱜᱟᱞᱢᱟᱨᱟᱣ ᱫᱚ ᱵᱟᱝ, ᱟᱯᱮ ᱞᱮᱠᱟᱱ, ᱟᱯᱮ ᱥᱟᱱᱛᱟᱞ ᱥᱚᱢᱟᱡᱽ ᱯᱮ ᱮᱠᱫᱚᱢ ᱵᱮᱨᱵᱟᱫ ᱪᱟᱵᱟ ᱠᱮᱫᱟ ᱯᱮ, ᱤᱥᱮ ᱦᱚᱲ ᱟᱯᱮ᱾ ᱵᱟᱠᱚ ᱵᱮᱨᱵᱟᱫ ᱟᱠᱟᱫᱟ, ᱚᱱᱟ ᱫᱚ ᱵᱟᱢ ᱵᱩᱡᱷᱟᱹᱣ ᱠᱟᱫᱟ ᱥᱮ ᱟᱢ ᱦᱚᱸ? ᱵᱟᱢ ᱵᱩᱡᱷᱟᱹᱣ ᱠᱟᱫᱟ᱾ ᱵᱟᱭᱵᱮᱞ ᱟᱨ ᱟᱰᱚ ᱛᱟᱯᱮ ᱧᱮᱞ ᱵᱟᱭᱵᱮᱞ ᱠᱟᱱ ᱛᱟᱯᱮ ᱥᱟᱞᱟ᱾ ᱵᱟᱠᱚ ᱨᱟᱸᱜᱟᱜᱼᱟ, ᱪᱮᱫᱟᱜ ᱮᱢ ᱨᱟᱸᱜᱟᱜ ᱠᱟᱱᱟ? ᱠᱟᱱ ᱛᱟᱯᱮ ᱵᱚᱦᱩᱛ ᱵᱟᱲᱟ ᱯᱮ᱾ ᱟᱸᱡᱚᱢ ᱢᱮ ᱮᱱᱛᱮ, ᱵᱟᱠᱚ ᱨᱟᱸᱜᱟᱜᱼᱟ, ᱚᱠᱚᱭ ᱛᱚ ᱮᱜᱮᱨ ᱛᱚ ᱵᱟᱝ ᱮᱜᱮᱨ ᱠᱟᱫᱟ ᱚᱠᱚᱭ ᱦᱚᱸ᱾ ᱟᱢ ᱢᱟᱨᱟᱝ ᱵᱩᱨᱩ ᱥᱟᱵ ᱛᱮ ᱪᱮᱠᱟ ᱩᱞᱴᱟᱹ ᱯᱩᱞᱴᱟᱹᱢ ᱨᱚᱲ ᱠᱮᱫᱟ? ᱟᱢ ᱢᱟᱨᱟᱝ ᱵᱩᱨᱩ ᱥᱟᱵ ᱛᱮ ᱪᱮᱠᱟ ᱩᱞᱴᱟᱹ ᱯᱩᱞᱴᱟᱹᱢ ᱨᱚᱲ ᱠᱮᱫᱟ ᱟᱢ? ᱚᱠᱟᱨᱤᱧ ᱨᱚᱲ ᱠᱟᱫᱟ ᱩᱞᱴᱟᱹ ᱯᱩᱞᱴᱟᱹ ᱫᱚ? ᱥᱟᱭᱛᱟᱱ ᱪᱮᱠᱟᱛᱮᱢ ᱢᱮᱛᱟᱣ ᱫᱮᱭᱟ? ᱟᱢᱟᱜ ᱨᱮᱠᱚᱨᱰᱤᱝ ᱤᱧ ᱠᱚᱞᱟᱢ ᱠᱟᱱᱟ᱾ ᱟᱢ ᱨᱮᱠᱚᱨᱰᱤᱝ ᱤᱧ ᱠᱚᱞᱟᱢ ᱠᱟᱱᱟ, ᱢᱟᱨᱟᱝ ᱵᱩᱨᱩ ᱥᱟᱭᱛᱟᱱ ᱪᱮᱠᱟᱛᱮᱢ ᱢᱮᱛᱟᱣ ᱫᱮᱭᱟᱢ? ᱩᱱᱤ ᱫᱚ ᱱᱚᱝᱠᱟᱱᱟᱜ ᱠᱟᱱᱟ ᱮᱱᱛᱮ, ᱟᱸᱡᱚᱢ ᱞᱮ, ᱟᱢ ᱵᱟᱢ ᱟᱸᱡᱚᱢ ᱫᱟ ᱛᱚ᱾ ᱟᱢ ᱥᱟᱞᱟ ᱦᱚᱲ ᱠᱷᱚᱱ ᱡᱚᱱᱚᱢ ᱠᱟᱱᱟ ᱥᱮ ᱥᱟᱞᱟ ᱡᱤᱥᱩ ᱢᱟᱹᱥᱤ ᱠᱷᱚᱱ ᱡᱚᱱᱚᱢ ᱠᱟᱱᱟ, ᱯᱟᱦᱞᱮ ᱚᱱᱟ ᱞᱟᱹᱭ ᱢᱮᱥᱮ᱾ ᱟᱢ ᱫᱚ ᱵᱟᱢ ᱟᱸᱡᱚᱢ ᱫᱟ ᱛᱚ ᱮᱱᱛᱮ, ᱤᱧᱟᱹᱜ ᱨᱚᱲ ᱦᱚᱸ ᱟᱸᱡᱚᱢ ᱢᱮ᱾ हमको क्या सिखाएगा यार? ᱞᱳᱲᱳ ᱞᱤᱪᱟᱹᱲ ᱠᱟᱹᱦᱤ ᱠᱟᱨ ᱥᱟᱞᱟ, ᱚᱠᱟ ᱠᱷᱚᱡ ᱪᱚ ᱱᱩᱠᱩ ᱡᱤᱥᱩ ᱢᱟᱨᱟᱝ ᱠᱟᱱ ᱛᱟᱠᱚᱣᱟᱭ᱾ ᱪᱮᱫᱟᱜ ᱮᱢ ᱨᱟᱸᱜᱟᱜ ᱠᱟᱱᱟ ᱟᱫᱚ? ᱟᱢ ᱤᱧ ᱛᱮ ᱢᱤᱫᱴᱮᱡ ᱪᱤᱡᱽ ᱛᱤᱱᱤᱧ ᱞᱟᱹᱭᱟᱢ ᱠᱟᱱᱟ, ᱟᱡ ᱠᱮ ᱵᱟᱫ ᱫᱚᱵᱟᱨᱟ ᱨᱮᱠᱚᱨᱰᱤᱝ ᱟᱜᱟᱨ ᱤᱧ ᱟᱸᱡᱚᱢ ᱠᱮᱫ ᱛᱟᱢᱟ ᱱᱚᱣᱟ ᱟᱜᱟᱨ ᱯᱷᱟᱞᱛᱩ ᱪᱤᱡᱽ ᱣᱟᱞᱟ, ᱛᱚ ᱤᱛᱱᱟ ᱡᱷᱟᱲᱠᱷᱚᱸᱰ ᱠᱚᱧ ᱴᱷᱚᱠᱟᱣ ᱟᱢᱟ ᱠᱮᱥ ᱵᱟᱝ, ᱠᱤ ᱟᱢ ᱵᱮᱞ ᱵᱮᱞ ᱛᱮ ᱥᱟᱞᱟ ᱟᱢ ᱯᱟᱸᱪ ᱯᱤᱲᱦᱤ ᱯᱮ ᱯᱟᱨᱮᱥᱟᱱ ᱩᱛᱟᱹᱨᱚᱜᱼᱟ᱾ ᱟᱫᱚ ᱪᱮᱫᱟᱜ ᱮᱢ ᱨᱟᱸᱜᱟᱜ ᱠᱟᱱᱟ ᱦᱳ ᱟᱢ ᱫᱚ? ᱱᱚᱦᱚ ᱜᱮ ᱟᱯᱮ ᱫᱚ ᱦᱚᱲ ᱠᱟᱱᱟ ᱯᱮᱭᱟ᱾ ᱚᱞ ᱢᱮ ᱫᱟᱲᱟᱣ ᱛᱟᱢ ᱫᱚᱜᱞᱟ ᱵᱮᱲᱟ, ᱚᱞ ᱢᱮᱥᱮ ᱤᱥᱮ ᱚᱱᱟ ᱠᱚᱞᱚᱢ ᱠᱚᱞ ᱨᱮ ᱯᱮᱨᱮᱡ ᱢᱮ ᱤᱥᱮ ᱦᱚᱲ᱾ ᱪᱟᱢ ᱚᱞ ᱫᱟᱲᱮᱭᱟᱜᱼᱟ, ᱟᱹᱫᱤᱵᱟᱹᱥᱤ ᱥᱟᱱᱛᱟᱞ ᱠᱟᱹᱱᱟᱹᱧ, ᱫᱚᱜᱞᱟ ᱠᱟᱹᱱᱟᱹᱧ᱾ ᱚᱱᱟ ᱫᱚ ᱵᱟᱠᱚ ᱯᱮᱨᱮᱡ ᱮᱫᱟ ᱛᱚ᱾ ᱟᱢ ᱯᱮᱨᱮᱡ ᱢᱮ ᱟᱢ ᱥᱟᱞᱟ ᱵᱷᱳᱥᱲᱤ ᱣᱟᱞᱟ᱾ ᱤᱥᱮ ᱟᱯᱮᱭᱟᱜ ᱤᱥᱮ ᱠᱚᱞᱚᱢ ᱠᱳᱰ ᱦᱮᱱᱟᱜ ᱛᱟᱯᱮᱭᱟ, ᱠᱮᱱᱫᱨᱚ ᱥᱚᱨᱠᱟᱨ ᱮ ᱮᱢ ᱠᱟᱜ ᱯᱮᱭᱟ, ᱚᱸᱰᱮ ᱠᱚᱞᱚᱢ ᱠᱳᱰ ᱯᱮᱨᱮᱡ ᱢᱮ ᱟᱢ᱾ ᱟᱫᱚ ᱪᱮᱫᱟᱜ ᱮᱢ ᱨᱟᱸᱜᱟᱜ ᱠᱟᱱᱟ ᱦᱳ ᱟᱢ ᱫᱚ? ᱟᱢ ᱢᱟᱨᱟᱝ ᱵᱩᱨᱩ ᱛᱮ ᱟᱞᱚᱢ ᱨᱚᱲᱟ, ᱢᱟᱨᱟᱝ ᱵᱩᱨᱩ ᱥᱟᱵᱫᱮᱢ ᱚᱞ ᱠᱟᱜ ᱥᱮ ᱥᱟᱢᱱᱮ ᱨᱮᱢ ᱛᱟᱦᱮᱱ ᱠᱷᱟᱡ ᱠᱷᱟᱹᱞᱤ ᱟᱢᱟᱜ ᱞᱳᱠᱮᱥᱚᱱ ᱱᱚᱢᱵᱚᱨ ᱛᱮᱧ ᱩᱰᱩᱝᱮᱫ ᱛᱟᱢᱟ᱾ ᱟᱨ ᱟᱡ ᱦᱟᱢ ᱠᱮᱥ ᱠᱟᱨᱮᱝᱜᱮ ᱟᱯᱠᱮ ᱩᱯᱚᱨ᱾ ᱚᱱᱟ ᱫᱚ ᱱᱚᱝᱠᱟ ᱠᱟᱱᱟ, ᱟᱸᱡᱚᱢ ᱞᱮᱢ ᱥᱮ᱾ ᱵᱟᱝ, ᱵᱟᱝ, ᱟᱯᱮᱭᱟᱜ ᱪᱮᱫ ᱦᱚᱸ ᱵᱟᱹᱧ ᱟᱸᱡᱚᱢᱟ᱾ ᱥᱟᱞᱟ ᱵᱚᱦᱩᱛ ᱵᱟᱲᱟ ᱟᱢ ᱫᱚ ᱤᱥᱮ ᱦᱚᱲᱮᱢ ᱢᱟᱱᱟᱣ ᱚᱱᱟ ᱦᱚᱞᱟ ᱢᱟᱦᱫᱮᱨ ᱤᱭᱟᱹ ᱠᱟᱛᱮ ᱭᱟ᱾ ᱟᱨ ᱟᱢ ᱫᱚ ᱵᱟᱹᱪᱤᱧ ᱢᱮᱱ ᱠᱟᱣᱟᱫ ᱢᱮ᱾ ᱮᱠᱫᱚᱢ ᱟᱢᱟᱜ ᱨᱮᱠᱚᱨᱰᱤᱝ ᱟᱢ, ᱤᱧ ᱫᱚ ᱵᱟᱢ ᱢᱮᱱ ᱠᱟᱣᱫᱤᱧᱟ᱾ ᱯᱩᱨᱟᱹ ᱥᱟᱱᱛᱟᱞ ᱥᱚᱢᱟᱡᱽ ᱮᱢ ᱮᱜᱮᱨ ᱠᱟᱫᱟ ᱨᱮᱠᱚᱨᱰᱤᱝ ᱨᱮ, ᱢᱟᱨᱟᱝ ᱵᱩᱨᱩ ᱨᱮᱭᱟᱜ ᱥᱟᱵᱫᱮᱢ ᱚᱞ ᱠᱟᱫᱟ, ᱢᱟᱨᱟᱝ ᱵᱩᱨᱩ ᱥᱟᱭᱛᱟᱱ ᱠᱟᱱᱟᱭ᱾ ᱥᱟᱞᱟ ᱟᱢ ᱫᱚ ᱵᱚᱦᱩᱛ ᱵᱟᱲᱟ ᱤᱥᱮ ᱦᱚᱲᱮᱢ ᱢᱟᱱᱟᱣ ᱠᱟᱫᱟ, ᱵᱚᱦᱩᱛ ᱵᱟᱲᱟ ᱤᱭᱟᱹᱢ ᱦᱩᱭᱱᱟ ᱭᱟ᱾ ᱚᱱᱟ ᱫᱚ ᱱᱚᱝᱠᱟ ᱠᱟᱱᱟ ᱮᱱᱛᱮ, ᱟᱸᱡᱚᱢ ᱞᱮᱢ ᱥᱮ᱾ ᱟᱯᱮ ᱟᱢ ᱞᱮᱠᱟᱱ ᱯᱟᱫᱟᱨ ᱠᱟᱱᱟᱢ ᱪᱮᱫ ᱛᱩᱞ ᱛᱩᱞ ᱛᱮᱞᱟᱝ ᱛᱟᱣᱟᱜ ᱢᱮ ᱧᱟᱢ ᱞᱮᱱᱠᱷᱟᱱ ᱠᱮᱥ ᱢᱟ ᱫᱩᱨ ᱠᱤ ᱵᱟᱛ ᱠᱟᱱ᱾ ᱥᱟᱞᱟ ᱱᱚᱝᱠᱟ ᱟᱸᱡᱚᱢ ᱞᱮᱢ ᱥᱮ᱾ ᱟᱜᱟᱨ ᱟᱢ ᱤᱥᱮ ᱦᱚᱲ ᱠᱟᱱᱟᱢ, ᱟᱢᱮᱢ ᱢᱮᱱᱫᱟ ᱤᱥᱮ ᱦᱚᱲ ᱠᱟᱹᱱᱟᱹᱧ ᱤᱧ, ᱟᱢ ᱤᱥᱟᱹᱭ ᱠᱟᱱ ᱠᱷᱟᱱ ᱞᱟᱣᱲᱟ ᱞᱟᱹᱜᱤᱫ ᱟᱞᱮ ᱤᱭᱟᱹ ᱠᱚᱞᱚᱢ ᱠᱳᱰ ᱫᱚᱢ ᱯᱮᱨᱮᱡ ᱫᱟ, ᱟᱹᱫᱤᱵᱟᱹᱥᱤ ᱫᱚ ᱟᱢ ᱚᱞ ᱢᱮ ᱥᱮ, ᱟᱞᱮ ᱠᱳᱭ ᱫᱤᱠᱠᱟᱛ ᱵᱟᱹᱱᱩᱜ ᱛᱟᱞᱮᱭᱟ ᱟᱞᱮ᱾ ᱚᱱᱟ ᱫᱚ ᱱᱚᱝᱠᱟᱱᱟᱜ ᱠᱟᱱᱟ, ᱥᱟᱭᱛᱟᱱ ᱫᱚ ᱱᱚᱝᱠᱟᱱᱟᱜ ᱠᱚ ᱧᱮᱞ ᱟᱠᱟᱫ᱾ ᱟᱢ ᱢᱟᱨᱟᱝ ᱵᱩᱨᱩ ᱥᱟᱞᱟᱜ ᱱᱚᱯᱷᱨᱚᱛ ᱢᱮᱱᱟᱜ ᱛᱟᱢᱟ, ᱟᱢ ᱟᱹᱫᱤᱵᱟᱹᱥᱤ ᱟᱞᱚᱢ ᱚᱞᱚᱜᱼᱟ᱾ ᱟᱢ ᱚᱞᱚᱜ ᱢᱮ, ᱡᱚᱞᱦᱟ ᱚᱞᱚᱜ ᱢᱮ, ᱡᱟᱦᱟᱱᱤᱡ ᱜᱮ ᱚᱞᱚᱜ ᱢᱮ ᱦᱟᱱᱛᱮ᱾ ᱟᱢ ᱟᱹᱫᱤᱵᱟᱹᱥᱤ ᱥᱟᱞᱟᱜ ᱱᱚᱯᱷᱨᱚᱛ ᱢᱮᱱᱟᱜ ᱛᱟᱢᱟ, ᱡᱚᱞᱦᱟ ᱚᱞᱚᱜ ᱢᱮ, ᱠᱳᱭ ᱫᱤᱠᱠᱟᱛ ᱵᱟᱹᱱᱩᱜᱼᱟ᱾ ᱞᱮᱠᱤᱱ ᱟᱢ ᱡᱟᱦᱟᱸ, ᱟᱢ ᱵᱚᱨᱫᱷᱚᱢᱟᱱ ᱨᱮᱱ ᱠᱟᱱᱟᱢ ᱥᱮ, ᱵᱚᱨᱫᱷᱚᱢᱟᱱ ᱨᱮᱞᱟᱝ ᱥᱮᱸᱫᱽᱨᱟ ᱠᱟᱛᱮ ᱞᱟᱝ ᱧᱟᱢ ᱢᱮᱭᱟ᱾ ᱟᱨ ᱟᱢ ᱡᱷᱟᱲᱠᱷᱚᱸᱰ ᱨᱮ ᱮᱛᱱᱟ ᱠᱮᱥ ᱦᱚᱪᱚ ᱢᱮᱭᱟ ᱵᱟᱝ, ᱟᱢ ᱵᱮᱞ ᱵᱮᱞ ᱛᱮᱢ ᱦᱟᱲᱟᱢ ᱩᱛᱟᱹᱨᱚᱜᱼᱟ᱾ ᱟᱨ ᱱᱚᱣᱟ ᱦᱚᱸᱧ ᱞᱟᱹᱭᱟᱢ ᱠᱟᱱᱟ, ᱵᱚᱦᱩᱛ ᱵᱟᱲᱟ ᱤᱭᱟᱹ ᱵᱟᱞᱟ ᱠᱨᱤᱥᱪᱟᱱ ᱮᱢ ᱦᱩᱭᱱᱟ ᱟᱢ, ᱢᱟᱨᱟᱝ ᱵᱩᱨᱩᱣᱟᱜ ᱥᱟᱵ ᱫᱚ ᱩᱞᱴᱟᱹ ᱯᱩᱞᱴᱟᱹᱢ ᱨᱚᱲᱟ᱾ ᱚᱱᱟ ᱫᱚ ᱵᱟᱝ ᱠᱟᱱᱟ ᱩᱞᱴᱟᱹ ᱯᱩᱞᱴᱟᱹ ᱫᱚ, ᱟᱸᱡᱚᱢᱟᱢ ᱛᱚᱵᱮ ᱛᱚ᱾ ᱟᱸᱡᱚᱢᱟᱹᱧᱟ, ᱟᱢᱮᱢ ᱯᱟᱲᱦᱟᱣ ᱤᱧᱟ ᱤᱧ? ᱥᱟᱞᱟ ᱤᱧ ᱫᱟᱫᱟ ᱦᱟᱲᱟᱢ ᱛᱟᱠᱚᱣᱟᱜ ᱤᱭᱟᱹ ᱥᱟᱞᱟ ᱤᱭᱟᱹ ᱢᱟᱭᱟᱝ ᱠᱷᱚᱱ ᱯᱟᱭᱫᱟᱭᱮᱱᱟ ᱟᱨ ᱛᱤᱦᱤᱧ ᱫᱚ ᱥᱟᱞᱟ ᱩᱱᱤᱭᱟᱜ ᱜᱮᱢ ᱤᱭᱟᱹ ᱵᱤᱨᱳᱫᱷ ᱮᱫᱟ᱾ ᱵᱚᱞᱮ ᱤᱥᱟᱹ ᱦᱚᱲ ᱫᱚᱠᱚ ᱢᱚᱡᱽ ᱦᱚᱲ ᱠᱟᱱᱟ ᱟᱨ ᱤᱭᱟᱹ ᱢᱟᱨᱟᱝ ᱵᱩᱨᱩ ᱫᱚ ᱫᱚᱜᱽᱞᱟ ᱠᱟᱱᱟᱭ, ᱥᱟᱭᱛᱟᱱ ᱠᱟᱱᱟᱭ᱾ ᱱᱚᱣᱟ ᱠᱚ ᱤᱧ ᱫᱚ ᱵᱟᱹᱧ ᱮᱜᱮᱨ ᱠᱟᱫᱟ᱾ ᱱᱚᱣᱟ ᱡᱷᱟᱲᱠᱷᱚᱸᱰ ᱟᱱᱫᱟᱨ ᱨᱮᱢ ᱛᱟᱦᱮᱱ ᱠᱷᱟᱱ ᱥᱮ, ᱱᱤᱛᱚᱜ ᱟᱢ ᱥᱮᱸᱫᱽᱨᱟ ᱠᱟᱛᱮ ᱥᱟᱞᱟ ᱞᱟᱝᱴᱟ ᱠᱟᱛᱮ ᱞᱟᱝ ᱟᱹᱪᱩᱨ ᱠᱮᱢᱟ᱾ ᱥᱟᱱᱟᱢ ᱤᱥᱟᱹ ᱦᱚᱲᱟᱜ ᱵᱷᱩᱛ ᱩᱛᱨᱟᱹᱣ ᱠᱚᱜ ᱛᱟᱢᱟ᱾